ᱪᱷᱟᱛᱟ ᱪᱮᱛᱟᱱ ᱱᱟᱦᱟᱜ ᱵᱚᱱ ᱫᱮᱡᱚᱜ ᱠᱟᱱᱟ᱾ ᱦᱟᱭ, ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱥᱚᱨᱤ, ᱦᱚᱞᱟ ᱠᱚ, ᱤᱧ ᱫᱚ ᱛᱩᱛᱩᱲᱤ ᱜᱮ ᱛᱟᱵᱚᱱ ᱪᱮ ᱨᱚᱲ ᱜᱮ ᱵᱟᱹᱧ ᱯᱩᱥᱴᱟᱹᱣᱟ᱾ ᱦᱚᱞᱟ ᱠᱚ ᱰᱷᱟᱹᱲᱟᱹᱭ ᱟᱠᱟᱫ ᱛᱟᱵᱚᱱᱟ ᱱᱚᱜ ᱱᱚᱰᱮ, ᱚᱸᱰᱮ ᱫᱟᱜ ᱮᱢ ᱦᱩᱭᱩᱜᱼᱟ᱾ ᱟᱨ ᱟᱭᱳ ᱛᱟᱹᱠᱤᱱ ᱫᱚ ᱱᱟᱦᱟᱜ ᱢᱚᱴᱚᱨ ᱪᱟᱹᱞᱩ ᱠᱤᱱ ᱪᱟᱞᱟᱣ ᱟᱠᱟᱱᱟ ᱟᱨ ᱤᱧ ᱫᱚ ᱛᱟᱵᱚᱱᱤᱧ ᱫᱮᱡ ᱦᱩᱭ ᱮᱱᱟ ᱟᱨ ᱱᱤᱛᱚᱜ ᱱᱟᱦᱟᱜ ᱫᱟᱜ ᱮᱢ ᱦᱩᱭᱩᱜᱼᱟ᱾ ᱟᱨ ᱤᱧᱟᱹᱜ ᱵᱷᱤᱰᱤᱭᱳ ᱫᱚ ᱯᱟᱞᱮᱱ ᱯᱩᱨᱟᱹ ᱠᱷᱟᱸ ᱠᱷᱟᱸ ᱜᱮᱯᱮ ᱵᱩᱡᱷᱟᱹᱣᱟ, ᱯᱷᱟᱸᱠᱟ ᱯᱷᱟᱸᱠᱟ ᱜᱮ, ᱪᱮᱫᱟᱜ ᱥᱮ ᱟᱞᱮ ᱢᱟ ᱦᱚᱲ ᱞᱮ ᱠᱚᱢ ᱜᱮᱭᱟᱞᱮ ᱥᱮ᱾ ᱟᱨ ᱡᱟᱫᱟ ᱫᱚᱞᱮ ᱡᱟᱫᱟ ᱜᱮᱭᱟ, ᱦᱟᱹᱴᱤᱧ ᱪᱟᱵᱟ ᱟᱠᱟᱱᱟᱞᱮ᱾ ᱟᱫᱷᱟᱱ ᱫᱚ ᱵᱷᱩᱵᱽᱱᱮᱥᱚᱨ ᱨᱮ ᱢᱮᱱᱟᱜ ᱠᱚᱣᱟ ᱫᱟᱫᱟ ᱦᱤᱞᱤ ᱛᱟᱠᱚ, ᱟᱨ ᱟᱞᱮ ᱱᱚᱰᱮ ᱮᱸᱜᱟ ᱦᱚᱯᱚᱱ᱾ ᱫᱟᱹᱲ ᱢᱮᱭᱟ ᱞᱟᱜᱮ! ᱟᱭᱳ ᱦᱤᱡᱩᱜ ᱠᱟᱱᱟ, ᱯᱮ ᱧᱮᱞᱮᱭᱟ ᱵᱚᱱ᱾ ᱟᱭᱳ ᱦᱤᱡᱩᱜ ᱠᱟᱱᱟ ᱦᱟᱹᱱᱤ᱾ ᱛᱟᱵᱚᱱ ᱦᱟᱸᱜ ᱫᱟᱜ ᱫᱚ ᱦᱮᱡ ᱥᱮᱴᱮᱨ ᱜᱚᱫ ᱮᱱᱟ, ᱮᱢᱟᱵᱚᱱ ᱚᱱᱟ ᱤᱴᱟᱹ ᱠᱚᱨᱮ᱾ ᱟᱨᱦᱚᱸ ᱠᱟᱹᱢᱤ ᱢᱮᱱᱟᱜ ᱜᱮᱭᱟ, ᱚᱱᱠᱟ ᱠᱚᱛᱮ ᱯᱟᱨᱟᱵᱽ ᱯᱤᱲ ᱱᱟᱦᱟᱜ ᱡᱩᱲᱟᱹᱭ ᱨᱮᱱᱟᱜ ᱢᱮᱱᱟᱜ ᱟᱹᱱᱤᱡ ᱥᱮ, ᱚᱱᱟ ᱠᱷᱟᱹᱛᱤᱨ ᱛᱮ᱾ ᱢᱤᱫ ᱦᱚᱲ ᱛᱮ ᱵᱟᱭ ᱜᱟᱱᱚᱜᱼᱟ ᱯᱟᱨᱟ᱾ ᱟᱭᱳ ᱛᱟᱹᱠᱤᱱ ᱠᱤᱱ ᱦᱮᱡ ᱮᱱᱟ, ᱱᱤᱛᱚᱜ ᱫᱚ ᱟᱭᱳ ᱛᱟᱹᱠᱤᱱ ᱠᱤᱱ ᱦᱮᱞᱯ ᱤᱧᱟ᱾ ᱨᱟᱹᱯᱩᱫᱚᱜ ᱠᱟᱱᱟ ᱯᱟᱞᱮᱱ? ᱵᱟᱝᱟ᱾ ᱴᱷᱤᱠ ᱜᱮᱭᱟ? ᱴᱷᱤᱠ ᱜᱮᱭᱟ᱾ ᱡᱤᱵᱚᱱ ᱨᱮ ᱠᱚᱥᱴᱚ ᱢᱟ ᱦᱩᱭᱩᱜ ᱜᱮᱭᱟ, ᱢᱟᱱᱮ ᱡᱟᱦᱟᱸ ᱨᱮ ᱤᱧ ᱵᱚᱛᱚᱨᱚᱜ ᱟᱹᱧ ᱚᱸᱰᱮ ᱦᱚᱸ ᱮᱢ ᱦᱩᱭᱩᱜ ᱠᱟᱱ ᱜᱮᱭᱟ ᱫᱟᱜ ᱫᱮᱡ ᱟᱛᱮ᱾ ᱢᱟᱱᱮ ᱤᱧ ᱫᱚ ᱜᱟᱛᱮ ᱠᱚ, ᱱᱚᱜᱼᱚ ᱱᱚᱰᱮ ᱦᱚᱞᱟ ᱫᱚᱠᱚ ᱰᱷᱚᱲᱮᱭ ᱟᱠᱟᱫᱼᱟ ᱠᱚ᱾ ᱱᱚᱣᱟ ᱪᱮᱫ ᱠᱚ ᱢᱮᱱᱟ? ᱱᱤᱭᱩᱴᱟᱞ᱾ ᱦᱳᱭ᱾ ᱱᱤᱭᱩᱴᱟᱞ ᱠᱚ ᱰᱷᱚᱲᱮᱭ ᱟᱠᱟᱫ, ᱚᱸᱰᱮ ᱫᱟᱜ ᱮᱢ ᱦᱩᱭᱩᱜ ᱠᱟᱱᱟ ᱱᱤᱛᱚᱝ ᱫᱚ᱾ ᱚᱱᱟ ᱫᱟᱜ ᱮᱢ ᱮᱢᱟᱜᱟᱜ ᱠᱷᱟᱱ ᱫᱚ ᱵᱮᱥ ᱪᱚᱨᱚᱠ ᱥᱮᱴ ᱦᱩᱭᱩᱜ ᱠᱟᱱᱟ, ᱫᱟᱜ ᱮᱢ ᱦᱩᱭᱩᱜ ᱠᱟᱱᱟ᱾ ᱥᱮᱛᱟᱜ ᱵᱮᱲᱟ ᱦᱩᱭ ᱟᱠᱟᱱᱟ ᱱᱟᱦᱟᱜ, ᱟᱨ ᱵᱮᱨᱮᱫ ᱛᱟᱨᱟ ᱪᱮᱫ ᱦᱚᱸ ᱱᱟᱦᱟᱜ ᱠᱟᱹᱢᱤ ᱠᱚᱫᱚ ᱵᱟᱭ ᱦᱩᱭ ᱟᱠᱟᱱᱟ᱾ ᱦᱟᱱ ᱦᱟᱱᱛᱮ ᱠᱷᱚᱡᱟᱜ ᱛᱟᱵᱚᱱ ᱦᱟᱹᱱᱤ ᱱᱟᱦᱟᱜ ᱪᱟᱸᱫᱚᱭ ᱨᱟᱠᱟᱵ ᱠᱟᱱᱟ ᱚᱱᱛᱮ ᱠᱷᱚᱡᱟᱜ ᱢᱟᱱᱮ᱾ ᱟᱨ ᱚᱱᱮ ᱚᱱᱠᱟ ᱧᱮᱞᱚᱜ ᱠᱟᱱᱟ ᱵᱟᱹᱫᱽ ᱠᱚ, ᱱᱚᱜᱼᱚ ᱱᱚᱝᱠᱟ ᱱᱚᱣᱟ ᱪᱮᱛᱟᱱ ᱠᱚᱨᱮ ᱠᱷᱚᱡᱟᱜ ᱫᱚ ᱱᱚᱜᱼᱚ ᱱᱚᱝᱠᱟ ᱱᱟᱡᱟᱨᱟ ᱧᱮᱞᱚᱜ ᱠᱟᱱᱟ᱾ ᱟᱨ ᱚᱱᱛᱮ ᱫᱚ ᱱᱟᱦᱟᱜ ᱚᱱᱮ ᱠᱩᱞᱦᱤ ᱫᱩᱣᱟᱹᱨ ᱛᱟᱞᱮ ᱚᱱᱛᱮ ᱫᱚ᱾ ᱵᱟᱹᱦᱩ ᱠᱟᱱᱟᱢ ᱡᱮᱦᱮᱛᱩ ᱱᱚᱰᱮ ᱟᱢ ᱫᱚᱦᱚᱭ ᱛᱟᱢ, ᱱᱚᱰᱮ ᱠᱟᱹᱴᱤᱡ ᱞᱟᱝ ᱫᱮᱠᱷᱟᱣ ᱧᱚᱜ ᱟᱠᱚᱣᱟ ᱪᱮ ᱵᱟᱝ? ᱦᱳᱭ ᱪᱮ᱾ ᱵᱟᱹᱦᱩᱭ ᱟᱹᱜᱩ ᱠᱟᱜᱼᱟ, ᱟᱲᱟᱜ ᱫᱚ ᱚᱲᱟᱜ ᱮ ᱜᱩᱨᱤᱡᱟ ᱟᱨ ᱱᱚᱜᱼᱚᱭ ᱱᱤᱭᱟᱹ ᱦᱚᱛᱚᱫ ᱟᱲᱟᱜ ᱮ ᱟᱹᱜᱩ ᱠᱟᱜᱼᱟ᱾ ᱟᱨ ᱩᱞ ᱞᱮ ᱟᱹᱜᱩ ᱠᱟᱜ, ᱩᱞ ᱫᱚ ᱛᱟᱢ ᱡᱮᱛᱮ ᱧᱩᱨ ᱪᱟᱵᱟᱭᱮᱱᱟ ᱥᱮ? ᱦᱚᱸ᱾ ᱦᱚᱭ ᱫᱟᱜ ᱨᱮ ᱥᱮ? ᱦᱮᱸ᱾ ᱦᱮᱸ, ᱤᱧ ᱢᱟ ᱩᱱ ᱡᱚᱠᱷᱚᱱ ᱵᱷᱩᱵᱽᱱᱮᱥᱚᱨ ᱨᱤᱧ ᱛᱟᱦᱮᱸ ᱞᱮᱱᱟ, ᱟᱹᱰᱤ ᱞᱚᱥ ᱦᱩᱭᱱᱟ᱾ ᱟᱹᱰᱤ ᱥᱤᱵᱤᱞ ᱜᱮ ᱧᱮᱞᱚᱜ ᱠᱟᱱᱟ ᱵᱚᱭᱦᱟ᱾ ᱪᱮᱫ ᱮᱢ ᱟᱹᱜᱩᱭᱮᱜᱼᱟ? ᱴᱟᱢᱟᱴᱳᱨ᱾ ᱠᱚᱲᱟ ᱠᱚ ᱜᱟᱢᱟ ᱜᱷᱩᱴᱩᱜᱼᱟ᱾ ᱵᱟᱵᱟ, ᱠᱩᱢᱟᱹᱝ ᱵᱟᱠᱷᱨᱟ ᱯᱤᱸᱰᱟᱹ ᱱᱚᱜᱼᱚᱭ ᱡᱩᱛ ᱟᱠᱟᱫ ᱞᱮ ᱫᱩᱲᱩᱵ᱾ ᱩᱠᱩᱨ ᱮᱱᱛᱮᱫ ᱴᱚᱢᱟᱴᱳ᱾ ᱮᱲᱮ ᱠᱤᱫᱤᱧᱟᱭ, ᱴᱚᱢᱟᱴᱳᱭ ᱞᱟᱹᱭ ᱟᱹᱫᱤᱧ ᱠᱷᱟᱱ ᱢᱮᱛᱟᱭ ᱠᱟᱹᱱᱟᱹᱧ, ᱤᱭᱟᱹ, ᱠᱩᱢᱟᱹᱝ ᱦᱤᱡᱩᱜ ᱢᱮ ᱛᱚᱵᱮ ᱫᱚᱠᱛᱟ ᱡᱚᱢ ᱛᱚᱨᱟᱭ ᱢᱮ᱾ ᱱᱟᱛᱮ ᱫᱚ ᱱᱟᱦᱟᱜ ᱵᱟᱨ ᱜᱟᱱᱰᱟ ᱜᱟᱱ ᱴᱚᱢᱟᱴᱳᱧ ᱮᱲᱮᱭᱟ᱾ ᱫᱮᱠᱷᱞᱟ ᱠᱚ ᱵᱟᱹᱪᱩᱜ᱾ ᱵᱚᱴᱚᱞ ᱛᱟᱭ ᱚᱱᱮ᱾ ᱵᱚᱴᱚᱞ᱾ ᱯᱟᱹᱣᱨᱟᱹ ᱵᱚᱴᱚᱞ᱾ ᱯᱟᱹᱣᱨᱟᱹ ᱵᱚᱴᱚᱞ ᱫᱚ ᱵᱟᱝᱟ ᱵᱚᱭᱦᱟ, ᱫᱟᱜ ᱵᱚᱴᱚᱞ ᱛᱟᱭ᱾ ᱦᱟᱯᱮ ᱫᱚᱠᱛᱟ ᱫᱚᱧ ᱮᱢ ᱱᱟᱯᱚᱲᱟᱭ ᱞᱮᱜᱮ᱾ ᱠᱩᱢᱟᱹᱝ᱾ ᱦᱟᱱᱮ ᱤᱭᱟᱹ ᱢᱟᱹᱛᱤᱭᱟ᱾ ᱦᱟᱱᱮ᱾ ᱚᱠᱚᱭ ᱫᱚ ᱢᱟᱢᱟ ᱜᱷᱚᱨ ᱢᱩᱪᱤ ᱦᱟᱲᱟᱢ ᱛᱮ? ᱦᱳᱭ, ᱦᱳᱭ᱾ ᱜᱟᱛᱮ ᱠᱚ, ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱟᱞᱮᱭᱟᱜ ᱪᱟᱹᱲᱤ ᱚᱲᱟᱜ ᱠᱟᱱᱟ, ᱢᱮᱞᱟ ᱞᱮᱠᱟᱱᱟᱜ ᱠᱟᱱᱟ᱾ ᱟᱨ ᱱᱚᱣᱟ ᱢᱮᱞᱟ ᱥᱮ ᱟᱹᱰᱤ ᱜᱟᱱ ᱦᱮᱞᱯ ᱟᱠᱟᱫ ᱞᱮᱭᱟ ᱱᱚᱝᱠᱟ ᱫᱟᱜ ᱡᱟᱹᱯᱩᱫ ᱥᱤᱛᱩᱝ ᱠᱚᱨᱮ᱾ ᱫᱟᱜ ᱡᱟᱹᱯᱩᱫ ᱠᱚᱨᱮ ᱱᱚᱜᱼᱚ ᱱᱚᱣᱟ ᱠᱚᱨᱮ ᱜᱮ, ᱱᱚᱜᱼᱚ ᱱᱚᱰᱮ ᱜᱮ ᱪᱩᱞᱦᱟᱹ ᱞᱤᱧ ᱵᱮᱱᱟᱣ ᱜᱚᱫ ᱛᱮ ᱱᱚᱜᱼᱚ ᱱᱟ ᱦᱟᱸᱰᱟ ᱨᱮ ᱦᱩᱲᱩ ᱠᱚᱞᱤᱧ ᱦᱮᱰᱮᱡ ᱛᱤᱠᱤ ᱵᱟᱲᱟᱭ ᱛᱟᱦᱮᱸᱫ ᱱᱚᱜᱼᱚ ᱱᱟ ᱦᱟᱸᱰᱟ ᱨᱮ᱾ ᱯᱟᱹᱛᱭᱟᱹᱣ ᱠᱟᱹᱱᱟᱹᱧ, ᱫᱟᱜ ᱡᱟᱹᱯᱩᱫ ᱡᱚᱠᱷᱟᱜ ᱜᱮᱥᱮ ᱵᱩᱥᱩᱵ ᱥᱮᱭᱟ ᱞᱮᱱᱠᱷᱟᱱ ᱫᱚ ᱠᱮᱸᱰᱨᱤ ᱠᱚᱠᱚ ᱟᱬᱜᱚᱱᱟ ᱠᱤ, ᱟᱨ ᱡᱟᱦᱟᱱ ᱠᱚ, ᱢᱟᱱᱮ ᱩᱱᱠᱩ ᱠᱤᱴᱟණᱩ ᱠᱚᱠᱚ ᱯᱟᱨᱪᱟᱜᱼᱟ᱾ ᱠᱤᱱᱛᱩ ᱥᱤᱛᱩᱝ ᱡᱟᱹᱯᱩᱫ ᱨᱮᱫᱚ ᱟᱹᱰᱤ ᱟᱨᱟᱢ ᱢᱮᱱᱟᱜ ᱟᱹᱱᱤᱡ᱾ ᱥᱤᱛᱩᱝ ᱥᱚᱢᱚᱭ ᱦᱚᱸ ᱜᱚᱢᱦᱮᱲ ᱜᱮ ᱵᱩᱡᱷᱟᱹᱜᱼᱟ, ᱟᱨ ᱡᱟᱹᱯᱩᱫ ᱥᱚᱢᱚᱭ ᱦᱚᱸ ᱜᱚᱢᱦᱮᱲ ᱜᱮ ᱵᱩᱡᱷᱟᱹᱜᱼᱟ, ᱟᱨ ᱨᱟᱵᱟᱝ ᱡᱚᱠᱷᱟᱜ ᱦᱚᱸ ᱩᱨᱜᱩᱢ ᱜᱮ ᱵᱩᱡᱷᱟᱹᱜᱼᱟ᱾ ᱤᱧ ᱫᱚ ᱚᱱᱟ ᱠᱷᱟᱹᱛᱤᱨ ᱛᱮ ᱡᱩᱫᱤ ᱤᱧ ᱯᱮ ᱠᱩᱞᱤᱧᱟ ᱢᱮᱱᱠᱷᱟᱱ ᱫᱚ ᱵᱩᱥᱩᱵ ᱚᱲᱟᱜ ᱥᱮ ᱟᱡᱵᱮᱥᱴᱟᱨ ᱚᱲᱟᱜ ᱚᱠᱟᱢ ᱠᱩᱥᱤᱭᱟᱜᱼᱟ, ᱴᱤᱠᱟᱜ ᱢᱮ, ᱤᱧ ᱫᱚᱧ ᱴᱤᱠᱟᱜ ᱵᱩᱥᱩᱵ ᱚᱲᱟᱜ ᱜᱤᱧ ᱴᱤᱠᱟᱜᱼᱟ᱾ ᱪᱮᱫᱟᱜ ᱥᱮ ᱵᱩᱥᱩᱵ ᱚᱲᱟᱜ ᱫᱚ ᱩᱵᱷᱚᱭ ᱯᱟᱥᱴᱟ ᱠᱷᱚᱱᱟᱜ ᱯᱨᱚᱯᱷᱤᱴ ᱧᱟᱢᱚᱜᱼᱟ᱾ ᱥᱤᱛᱩᱝ ᱥᱚᱢᱚᱭ ᱦᱚᱸ ᱜᱚᱢᱦᱮᱲ ᱵᱩᱡᱷᱟᱹᱜᱼᱟ, ᱨᱟᱵᱟᱝ ᱥᱚᱢᱚᱭ ᱦᱚᱸ ᱜᱚᱨᱚᱢ ᱵᱩᱡᱷᱟᱹᱜᱼᱟ, ᱩᱨᱜᱩᱢ ᱜᱮᱭᱟ᱾ ᱚᱱᱟ ᱠᱷᱟᱹᱛᱤᱨ ᱟᱨ ᱱᱚᱜᱼᱚ ᱱᱚᱛᱮ ᱠᱷᱚᱱᱟᱜ ᱮ ᱦᱟᱰᱟ ᱦᱩᱰᱩᱭᱮᱜᱼᱟ, ᱫᱟᱜᱽ ᱞᱟᱹᱜᱤᱫ ᱯᱟᱞᱮᱱ ᱟᱹᱰᱤ ᱯᱟᱣᱟᱨ ᱛᱮ᱾ ᱵᱚᱛᱚᱨ ᱜᱮ ᱵᱩᱡᱷᱟᱹᱜ ᱠᱟᱱᱟ, ᱦᱚᱭ ᱦᱚᱸᱭ ᱦᱚᱭ ᱜᱚᱫᱮᱜ ᱜᱮᱭᱟ᱾ ᱟᱨ ᱤᱧ ᱫᱚ ᱟᱨᱟᱢ ᱥᱮ ᱱᱚᱣᱟ ᱢᱮᱞᱟ ᱨᱮ ᱫᱩᱲᱩᱵ ᱠᱟᱛᱮᱫ ᱯᱚᱵᱚᱱᱤᱧ ᱡᱚᱢᱮᱜᱼᱟ, ᱦᱟᱣᱟᱧ ᱡᱚᱢᱮᱜᱼᱟ, ᱦᱟᱣᱟ᱾ ᱢᱟᱱᱮ ᱩᱱᱟᱹᱜ ᱤᱧ ᱥᱚᱠᱛᱚ, ᱚᱠᱟᱛᱮᱢ ᱪᱟᱞᱟᱜ ᱠᱟᱱᱟ? ᱟᱭᱳ ᱫᱚ ᱟᱡᱟᱜ ᱠᱟᱹᱢᱤ ᱨᱮ ᱵᱮᱥᱛᱚ ᱠᱟᱱᱟᱭ᱾ ᱟᱡᱟᱜ ᱠᱟᱹᱢᱤ ᱟᱡ ᱵᱮᱥᱛᱚ ᱠᱟᱱᱟ, ᱤᱧᱟᱹᱜ ᱠᱟᱹᱢᱤ ᱨᱮ ᱤᱧ ᱵᱮᱥᱛᱚ ᱠᱟᱹᱱᱟᱹᱧ᱾ ᱤᱧ ᱱᱟᱦᱟᱜ ᱛᱤ ᱨᱮᱪᱚᱝ ᱱᱟᱦᱟᱜ ᱚᱲᱟᱜ ᱨᱮᱱᱟᱜ ᱠᱟᱹᱢᱤ ᱨᱮᱧ ᱵᱮᱥᱛᱚᱜᱼᱟ ᱱᱟᱦᱟᱜ᱾ ᱟᱨ ᱢᱤᱢᱤᱫᱴᱟᱝ ᱠᱟᱹᱢᱤ ᱨᱮᱢᱟ ᱢᱳᱵᱟᱭᱤᱞ ᱥᱟᱢᱟᱝ ᱨᱮᱢᱟ ᱱᱚᱝᱠᱟ ᱫᱮ ᱵᱟᱠᱷᱟᱱ ᱫᱚ ᱚᱱᱟ ᱠᱚᱜᱮᱧ ᱵᱷᱤᱰᱤᱭᱳᱭᱟ, ᱚᱱᱟ ᱛᱩᱞᱩᱡ ᱜᱮ ᱤᱧ ᱦᱚᱧ ᱠᱟᱹᱢᱤᱭᱟ, ᱚᱱᱠᱟ ᱢᱟ ᱵᱟᱝ ᱜᱟᱱᱚᱜᱼᱟ᱾ ᱚᱱᱟ ᱠᱷᱟᱹᱛᱤᱨ ᱛᱮ ᱛᱤᱱᱟᱹᱜ ᱱᱟᱜ ᱥᱚᱢᱵᱷᱚᱵ ᱵᱟᱲᱟᱭ ᱜᱮᱭᱟ ᱵᱚᱱ, ᱛᱤᱱᱟᱹᱜ ᱥᱚᱢᱵᱷᱚᱵ ᱤᱱᱟᱹ ᱜᱮᱵᱚᱱ ᱟᱹᱜᱩ ᱫᱟᱲᱮᱭᱟᱜᱼᱟ, ᱵᱟᱝ ᱥᱚᱢᱵᱷᱚᱵᱚᱜ ᱢᱟ ᱵᱟᱵᱚᱱ ᱟᱹᱜᱩ ᱫᱟᱲᱮᱭᱟᱜᱼᱟ, ᱚᱠᱚᱭ ᱦᱚᱸ ᱵᱟᱝᱟ᱾ ᱟᱨ ᱟᱭᱳ ᱛᱤᱠᱤᱱ ᱫᱚ ᱚᱱᱛᱮ ᱨᱮ, ᱚᱱᱟ ᱢᱟᱦᱟᱸᱫᱮᱨ ᱦᱤᱞᱳᱜ ᱡᱟᱦᱟᱸᱧ ᱫᱤᱯᱤᱞ ᱟᱹᱜᱩ ᱞᱟᱜᱼᱟ, ᱢᱟᱦᱟᱸᱫᱮᱨ ᱦᱤᱞᱳᱜ ᱥᱮ ᱚᱱ ᱢᱟᱦᱟᱸᱫᱮᱨ ᱦᱤᱞᱳᱜ ᱤᱧ ᱫᱤᱯᱤᱞ ᱟᱹᱜᱩ ᱞᱟᱜᱼᱟ, ᱚᱱᱟ ᱠᱤᱱ ᱠᱷᱟᱹᱰᱨᱟᱹᱭᱮᱫᱼᱟ ᱛᱤ ᱛᱮ, ᱚᱱᱟ ᱱᱟᱱᱦᱟ ᱱᱟᱱᱦᱟ᱾ ᱟᱨ ᱚᱠᱚᱭ ᱜᱟᱛᱮ ᱠᱚ ᱱᱤᱛ ᱫᱷᱟᱹᱵᱤᱡ ᱛᱮ ᱪᱮᱱᱮᱞ ᱨᱮᱵᱚᱱ ᱱᱟᱣᱟ ᱜᱮᱭᱟ, ᱩᱱᱠᱩ ᱠᱚᱫᱚ ᱪᱮᱱᱮᱞ ᱵᱚᱱ ᱥᱟᱵᱥᱠᱨᱟᱭᱤᱵ ᱠᱟᱜ ᱢᱟ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱯᱮ ᱪᱮᱛᱟᱱ ᱨᱮ ᱰᱤᱯᱮᱱᱰᱟᱭ, ᱵᱟᱹᱧ ᱢᱮᱱᱟ ᱚᱱᱟ ᱞᱟᱹᱜᱤᱫ ᱫᱚ, ᱠᱤᱱᱛᱩ ᱥᱟᱵᱥᱠᱨᱟᱭᱤᱵ, ᱥᱚᱨᱤ, ᱥᱟᱵᱥᱠᱨᱟᱭᱤᱵ, ᱦᱟᱯᱮ ᱥᱮ, ᱥᱟᱵᱥᱠᱨᱟᱭᱤᱵ, ᱦᱟᱯᱮᱭᱟ᱾ ᱚᱱᱮ ᱚᱱᱠᱟ ᱤᱧ ᱫᱚ ᱢᱤᱫᱴᱟᱝ ᱣᱟᱨᱰ ᱡᱩᱫᱤ ᱟᱹᱰᱤ ᱛᱷᱚᱨᱤᱧ ᱞᱟᱹᱭᱟ, ᱢᱮᱱᱠᱷᱟᱱ ᱫᱚ ᱵᱟᱹᱧ ᱞᱟᱹᱭ ᱫᱟᱲᱮᱭᱟᱜᱼᱟ᱾ ᱥᱟᱵᱥᱠᱨᱟᱭᱤᱵ᱾ ᱟᱪᱪᱷᱟ, ᱱᱤᱛᱚᱜ ᱫᱚ ᱯᱟᱨᱯᱷᱮᱠᱴᱞᱤ ᱞᱟᱹᱭ ᱠᱮᱜ ᱟᱹᱧ, ᱥᱟᱵᱥᱠᱨᱟᱭᱤᱵ ᱠᱟᱜ ᱛᱟᱵᱚᱱ ᱯᱮ, ᱦᱳᱭ ᱥᱮ᱾ ᱱᱚᱣᱟ ᱤᱝᱞᱤᱥ ᱚᱠᱚᱭ ᱚᱰᱚᱠ ᱠᱟᱫᱟ ᱟᱭ? ᱵᱟᱝᱟ, ᱡᱩᱫᱤ ᱯᱷᱚᱨᱮᱱᱟᱨ ᱠᱚ ᱚᱰᱚᱠ ᱟᱠᱟᱫ, ᱟᱵᱚ ᱚᱱᱟ ᱵᱷᱟᱨᱚᱛ ᱨᱮ ᱪᱮᱫ ᱠᱷᱟᱹᱛᱤᱨ ᱠᱚ ᱞᱟᱹᱜᱩ ᱠᱮᱜᱼᱟ? ᱟᱹᱰᱤ ᱯᱨᱚᱵᱞᱮᱢ ᱜᱮ ᱵᱩᱡᱷᱟᱹᱜ ᱠᱟᱱᱟ᱾ ᱚᱱᱟ ᱯᱨᱚᱵᱞᱮᱢ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱨ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ, ᱦᱳᱭ ᱪᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱟᱨᱦᱚᱸ ᱱᱚᱝᱠᱟ ᱜᱮ ᱱᱟᱯᱟᱭ ᱱᱟᱯᱟᱭ ᱨᱚᱯᱚᱲ ᱟᱹᱜᱩ, ᱢᱟᱱᱮ ᱱᱟᱯᱟᱭ ᱱᱟᱯᱟᱭ ᱨᱚᱲ ᱠᱚ ᱞᱟᱸᱫᱽ ᱠᱚ ᱥᱟᱶᱛᱮ ᱧᱟᱯᱟᱢ ᱟᱵᱚᱱ ᱟᱨ ᱢᱤᱫᱴᱟᱝ ᱱᱤᱭᱩ ᱵᱞᱚᱜ ᱵᱷᱤᱰᱤᱭᱳ ᱨᱮ᱾ ᱩᱱ ᱫᱷᱟᱹᱵᱤᱡ ᱛᱮ ᱟᱯᱮ ᱠᱚᱴᱷᱮᱱ ᱵᱤᱫᱟᱹᱭ ᱤᱧ ᱤᱫᱤᱭᱟ ᱥᱟᱱᱟᱢ ᱠᱚᱜᱮ᱾ ᱴᱟᱴᱟ, ᱵᱟᱭ ᱵᱟᱭ, ᱥᱟᱹᱜᱩᱱ ᱡᱚᱦᱟᱨ᱾